ᱥᱟᱱᱟᱢ ᱟᱹᱫᱤᱵᱟᱹᱥᱤ ᱠᱚᱜᱮ ᱚᱱᱟ ᱫᱩᱯᱲᱩᱵ ᱨᱮᱠᱚ ᱥᱮᱴᱮᱨ ᱞᱮᱱᱟ᱾ ᱟᱨ ᱚᱱᱟ ᱫᱩᱯᱲᱩᱵ ᱨᱮ ᱡᱮ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱠᱟᱱᱟ, ᱚᱱᱟ ᱫᱷᱚᱨᱚᱢ ᱟᱯᱟᱱ ᱟᱹᱯᱤᱱ ᱠᱷᱚᱡᱽ ᱟᱠᱚ ᱥᱮ ᱫᱤᱞᱞᱤ ᱨᱮᱱᱟᱜ ᱡᱚᱱᱛᱚᱨ ᱢᱚᱱᱛᱚᱨ ᱨᱮᱠᱚ ᱫᱷᱚᱨᱱᱟᱭᱟ, ᱚᱱᱟ ᱨᱮᱱᱟᱜ ᱢᱤᱫ ᱨᱚᱯᱚᱲ ᱦᱚᱸ ᱜᱚᱴᱟ ᱥᱟᱹᱛ ᱮᱱᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱ ᱦᱟᱸᱥᱫᱟ᱾ ᱛᱚ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱟᱨ ᱢᱤᱫ ᱥᱟᱛᱟᱢ ᱟᱛᱮ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱚ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱫᱷᱚᱨᱚᱢ ᱤᱫᱤ ᱠᱟᱛᱮ ᱜᱮ᱾ ᱟᱵᱚ ᱥᱳᱥᱟᱞ ᱢᱤᱰᱤᱭᱟ ᱠᱚᱨᱮ ᱵᱚᱱ ᱧᱮᱞ ᱟᱠᱟᱫᱟ ᱡᱮ ᱫᱷᱚᱨᱚᱢ ᱤᱫᱤ ᱠᱟᱛᱮ ᱡᱟᱦᱟᱸ ᱨᱟᱯᱟᱪᱟᱜ ᱪᱟᱞᱟᱜ ᱠᱟᱱᱟ ᱟᱵᱚ ᱠᱚ ᱛᱟᱞᱟᱨᱮ, ᱚᱱᱟ ᱤᱫᱤ ᱠᱟᱛᱮ ᱜᱮ ᱵᱚᱱ ᱜᱟᱞᱢᱟᱨᱟᱣᱟ᱾ ᱢᱮᱱᱠᱷᱟᱱ ᱱᱤᱛᱚᱜ ᱡᱟᱦᱟᱸ ᱥᱮᱴᱮᱨ ᱟᱠᱟᱱᱟ ᱡᱮ ᱨᱟᱯᱟᱪᱟᱜ ᱨᱮᱱᱟᱜ ᱵᱚᱱᱫᱚ ᱨᱮᱱᱟᱜ ᱢᱤᱫᱴᱟᱝ ᱰᱟᱦᱟᱨ ᱛᱮᱭᱟᱨ ᱮᱱᱟ, ᱡᱟᱦᱟᱸ ᱫᱚ ᱪᱟᱞᱟᱣᱮᱱ 29ᱥᱮ ᱰᱤᱥᱮᱢᱵᱚᱨ 2024 ᱡᱷᱟᱲᱠᱷᱚᱸᱰ ᱥᱴᱮᱴ ᱨᱮᱱᱟᱜ ᱨᱟᱸᱪᱤ ᱨᱮ ᱢᱤᱫ ᱫᱩᱯᱲᱩᱵ ᱦᱩᱭᱱᱟ᱾ ᱚᱱᱟ ᱫᱩᱯᱲᱩᱵ ᱫᱚ ᱦᱩᱭᱱᱟ ᱡᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱠᱷᱚᱡᱽ ᱨᱮᱱᱟᱜ ᱥᱟᱱᱟᱢ ᱟᱹᱫᱤᱵᱟᱹᱥᱤ ᱠᱚᱜᱮ ᱚᱱᱟ ᱫᱩᱯᱲᱩᱵ ᱨᱮᱠᱚ ᱥᱮᱴᱮᱨ ᱞᱮᱱᱟ᱾ ᱟᱨ ᱚᱱᱟ ᱫᱩᱯᱲᱩᱵ ᱨᱮ ᱡᱮ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ ᱠᱟᱱᱟ, ᱚᱱᱟ ᱫᱷᱚᱨᱚᱢ ᱟᱯᱟᱱ ᱟᱹᱯᱤᱱ ᱠᱷᱚᱡᱽ ᱟᱠᱚ, ᱚᱱᱟ ᱨᱮᱱᱟᱜ ᱢᱤᱫ ᱞᱟᱹᱲᱦᱟᱹᱭ ᱱᱟᱜ ᱥᱟᱯᱲᱟᱣ ᱠᱮᱫᱟ ᱠᱚ, ᱡᱟᱦᱟᱸ ᱫᱚ 28ᱥᱮ ᱯᱷᱮᱵᱽᱨᱩᱣᱟᱨᱤ 2025 ᱫᱤᱞᱞᱤ ᱨᱮᱱᱟᱜ ᱡᱚᱱᱛᱚᱨ ᱢᱚᱱᱛᱚᱨ ᱨᱮᱠᱚ ᱫᱷᱚᱨᱱᱟᱭᱟ᱾ ᱚᱱᱟ ᱨᱮᱱᱟᱜ ᱢᱤᱫ ᱨᱚᱯᱚᱲ ᱦᱚᱸ ᱜᱚᱴᱟ ᱥᱟᱹᱛ ᱮᱱᱟ ᱚᱱᱟ ᱨᱟᱸᱪᱤ ᱨᱮ᱾ ᱛᱚ ᱱᱚᱣᱟ ᱨᱮ ᱟᱭᱢᱟ ᱡᱟᱭᱜᱟ ᱠᱷᱚᱱ ᱟᱭᱢᱟ ᱦᱚᱲ ᱠᱚ ᱥᱮᱴᱮᱨ ᱞᱮᱱᱟ, ᱡᱟᱦᱟᱸᱭ ᱟᱹᱫᱤᱵᱟᱹᱥᱤ ᱜᱟᱛᱟᱠ ᱨᱮᱱ ᱡᱟᱦᱟᱸ ᱛᱤᱱᱟᱹᱜ ᱦᱮᱱᱟᱜ ᱟᱠᱟᱫ ᱠᱚᱣᱟ, ᱱᱩᱠᱩ ᱟᱹᱫᱤᱵᱟᱹᱥᱤ ᱜᱟᱛᱟᱠ ᱨᱮᱱ ᱟᱭᱢᱟ ᱦᱚᱲ ᱚᱸᱰᱮ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱢᱩᱫᱽᱨᱮ ᱡᱟᱦᱟᱸ ᱳᱭᱮᱥᱴ ᱵᱮᱝᱜᱚᱞ ᱠᱷᱚᱱ ᱥᱟᱹᱨᱤ ᱫᱷᱚᱨᱚᱢ ᱵᱟᱠᱷᱨᱟ ᱛᱮ ᱰᱚᱠᱴᱚᱨ ᱥᱩᱵᱳᱫᱷ ᱦᱟᱸᱥᱫᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱫᱚ ᱫᱤᱥᱚᱢ ᱡᱚᱜᱽ ᱯᱟᱨᱜᱟᱱᱟ ᱵᱟᱵᱟ ᱢᱟᱱᱚᱛᱟᱱ ᱥᱩᱠᱪᱟᱸᱫᱽ ᱥᱚᱨᱮᱱ ᱜᱚᱢᱠᱮ ᱦᱚᱸ ᱥᱮᱴᱮᱨ ᱞᱮᱱᱟᱭ᱾ ᱚᱱᱟ ᱥᱟᱶᱛᱮ ᱟᱨ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱜᱟᱹᱠᱷᱩᱲᱟᱱ ᱠᱚ ᱥᱮ ᱜᱚᱢᱠᱮ ᱠᱚ ᱚᱸᱰᱮ ᱠᱚ ᱥᱮᱴᱮᱨ ᱠᱚ ᱛᱟᱦᱮᱸ ᱞᱮᱱᱟ᱾ ᱚᱱᱟ ᱥᱟᱶ ᱥᱟᱶᱛᱮ ᱢᱤᱫᱴᱟᱝ ᱢᱟᱨᱟᱝ ᱵᱤᱛᱚᱨᱠᱚ ᱛᱟᱦᱮᱸ ᱠᱟᱱᱟ, ᱚᱱᱟ ᱵᱤᱛᱚᱨᱠᱚ ᱦᱚᱸ ᱡᱩᱫᱤ ᱟᱵᱚ ᱵᱚᱱ ᱧᱮᱞᱟ ᱢᱤᱫ ᱞᱮᱠᱟ ᱛᱮᱫᱚ ᱚᱸᱰᱮ ᱫᱚ ᱪᱟᱵᱟᱭᱮᱱᱟ᱾ ᱚᱱᱟ ᱫᱚ ᱚᱠᱟ ᱞᱮᱠᱟ? ᱡᱮ ᱟᱵᱚ ᱵᱚᱱ ᱵᱟᱲᱟᱭᱟ ᱡᱮ ᱥᱟᱹᱨᱤ ᱥᱟᱨᱱᱟ ᱨᱮᱱᱟᱜ ᱢᱤᱫᱴᱟᱝ ᱥᱟᱱᱛᱟᱲ ᱛᱟᱞᱟᱨᱮ ᱢᱤᱫᱴᱟᱝ ᱨᱟᱯᱟᱪᱟᱜ ᱦᱩᱭᱩᱜ ᱠᱟᱱ ᱛᱟᱦᱮᱸᱫ, ᱢᱮᱱᱠᱷᱟᱱ ᱱᱚᱰᱮ ᱡᱩᱫᱤ ᱵᱚᱱ ᱧᱮᱞᱟ, ᱡᱟᱦᱟᱸᱭ ᱠᱚ ᱥᱟᱨᱱᱟ ᱠᱚ ᱫᱟᱹᱵᱤᱭᱮᱫ ᱛᱟᱦᱮᱸᱫᱼᱟ, ᱥᱟᱨᱱᱟ ᱥᱟᱱᱛᱟᱲ ᱚᱱᱠᱟ ᱞᱮᱠᱟ ᱛᱮᱫᱚ ᱚᱠᱚᱭ ᱦᱚᱸ ᱱᱚᱰᱮ ᱯᱨᱚᱛᱤᱱᱤᱫᱷᱤᱛᱛᱚ ᱫᱚ ᱵᱟᱠᱚ ᱮᱢ ᱠᱟᱫᱟ, ᱥᱮ ᱚᱸᱰᱮ ᱚᱱᱟ ᱫᱩᱯᱲᱩᱵ ᱨᱮ ᱥᱟᱨᱱᱟ ᱞᱟᱹᱭ ᱠᱟᱛᱮ ᱥᱟᱱᱛᱟᱲ ᱫᱚ ᱥᱮᱴᱮᱨ ᱵᱟᱝ ᱠᱚ ᱛᱟᱦᱮᱸ ᱠᱟᱱᱟ᱾ ᱢᱮᱱᱠᱷᱟᱱ ᱮᱴᱟᱜ ᱡᱟᱦᱟᱸᱭ ᱢᱩᱰᱟᱹ ᱠᱚ ᱢᱮᱱᱟᱜ ᱟᱠᱟᱫ ᱠᱚ, ᱩᱱᱠᱩ ᱥᱟᱨᱱᱟ ᱫᱷᱚᱨᱚᱢ ᱢᱟᱱᱮ ᱫᱟᱹᱵᱤ ᱥᱮ ᱟᱠᱚᱣᱟᱜ ᱡᱟᱦᱟᱸ ᱞᱟᱹᱭ ᱠᱟᱱᱟ ᱱᱚᱰᱮ ᱡᱮ ᱟᱵᱚ ᱫᱚ ᱢᱤᱫᱴᱟᱝ ᱫᱷᱚᱨᱚᱢ ᱨᱮᱵᱚᱱ ᱦᱤᱡᱩᱜᱼᱟ, ᱢᱮᱱᱠᱷᱟᱱ ᱢᱤᱫᱴᱟᱝ ᱫᱷᱚᱨᱚᱢ ᱨᱮ ᱦᱮᱡ ᱟᱹᱫᱤᱵᱟᱹᱥᱤ ᱠᱚ ᱟᱹᱰᱤ ᱡᱟᱞᱟ ᱜᱮᱭᱟ, ᱟᱨ ᱢᱟᱱᱮ ᱵᱟᱝ ᱜᱟᱱᱚᱜᱼᱟ, ᱛᱤᱥ ᱦᱚᱸ ᱵᱟᱝ ᱜᱟᱱᱚᱜᱼᱟ᱾ ᱚᱱᱟ ᱪᱤᱠᱟᱹ ᱚᱸᱰᱮ ᱡᱟᱦᱟᱸ ᱠᱚ ᱜᱚᱴᱟ ᱟᱠᱟᱫᱟ ᱡᱮ ᱟᱵᱚ ᱫᱚ ᱟᱯᱟᱱ ᱟᱹᱯᱤᱱ ᱫᱷᱚᱨᱚᱢ ᱠᱳᱰ ᱜᱮᱵᱚᱱ ᱠᱷᱚᱡᱟ᱾ ᱱᱚᱣᱟ ᱢᱟᱲᱟᱝ ᱨᱮᱦᱚᱸ ᱨᱚᱯᱚᱲ ᱢᱤᱫ ᱫᱷᱟᱣ ᱦᱩᱭ ᱞᱮᱱᱟ ᱫᱤᱞᱞᱤ ᱨᱮᱜᱮ, ᱢᱮᱱᱠᱷᱟᱱ ᱱᱤᱭᱟᱹ ᱫᱷᱟᱣ ᱡᱟᱦᱟᱸ ᱨᱚᱯᱚᱲ ᱦᱩᱭᱱᱟ, ᱱᱚᱣᱟ ᱫᱚ ᱡᱷᱟᱲᱠᱷᱚᱸᱰ ᱨᱮᱱᱟᱜ ᱨᱟᱸᱪᱤ ᱱᱟᱜᱟᱨ ᱨᱮ᱾ ᱡᱟᱦᱟᱸ ᱛᱤᱱᱟᱹᱜ ᱟᱹᱫᱤᱵᱟᱹᱥᱤ ᱠᱚ ᱥᱮᱴᱮᱨ ᱠᱚ ᱛᱟᱦᱮᱸ ᱠᱟᱱᱟ ᱟᱯᱟᱱ ᱟᱹᱯᱤᱱ, ᱩᱱᱠᱩ ᱟᱠᱚᱣᱟᱜ ᱠᱟᱛᱷᱟ ᱠᱚ ᱚᱸᱰᱮ ᱠᱚ ᱞᱟᱹᱭᱟ, ᱟᱠᱚᱣᱟᱜ ᱫᱷᱚᱨᱚᱢ ᱨᱮᱱᱟᱜ ᱠᱟᱛᱷᱟ ᱟᱯᱟᱱ ᱟᱹᱯᱤᱱ ᱠᱚ ᱠᱷᱚᱡᱟ᱾ ᱢᱮᱱᱠᱷᱟᱱ ᱱᱚᱣᱟ ᱡᱟᱦᱟᱸ ᱫᱷᱚᱨᱚᱢ ᱠᱷᱚᱡ ᱨᱮᱫᱚ ᱞᱟᱹᱲᱦᱟᱹᱭ ᱫᱚ ᱢᱤᱫ ᱥᱟᱝᱛᱮ ᱦᱩᱭᱩᱜᱼᱟ᱾ ᱢᱮᱱᱠᱷᱟᱱ ᱱᱚᱰᱮ ᱡᱟᱦᱟᱸ ᱜᱚᱴᱟ ᱟᱠᱟᱱᱟ, ᱡᱚᱠᱷᱚᱱ ᱥᱟᱱᱛᱟᱲ ᱡᱟᱦᱟᱸᱭ ᱠᱚ ᱪᱟᱞᱟᱣ ᱞᱮᱱᱟ, ᱥᱟᱱᱛᱟᱲ ᱫᱚ ᱥᱟᱹᱨᱤ ᱫᱷᱚᱨᱚᱢ ᱠᱚ ᱠᱷᱚᱡ ᱮᱫᱟ, ᱡᱟᱦᱟᱸᱭ ᱢᱩᱰᱟᱹ ᱠᱚ ᱪᱟᱞᱟᱣ ᱞᱮᱱᱟ, ᱩᱱᱠᱩ ᱫᱚ ᱥᱟᱨᱱᱟ ᱫᱷᱚᱨᱚᱢ ᱠᱚ ᱠᱷᱚᱡ ᱮᱫᱟ᱾ ᱚᱱᱠᱟᱜᱮ ᱡᱟᱦᱟᱸᱭ ᱵᱷᱤᱞ ᱚᱸᱰᱮ ᱠᱚ ᱥᱮᱴᱮᱨ ᱞᱮᱱᱟ, ᱵᱷᱤᱞ ᱫᱷᱚᱨᱚᱢ ᱠᱚ ᱠᱷᱚᱡ ᱮᱫᱟ᱾ ᱪᱷᱚᱛᱨᱤᱥᱜᱚᱲ ᱠᱷᱚᱱ ᱡᱟᱦᱟᱸᱭ ᱠᱚᱠᱚ ᱥᱮᱴᱮᱨ ᱠᱟᱱᱟ, ᱩᱱᱠᱩ ᱠᱤᱪᱷᱩ ᱟᱹᱫᱤᱵᱟᱹᱥᱤ ᱫᱚ ᱟᱹᱫᱤᱵᱟᱹᱥᱤ ᱫᱷᱚᱨᱚᱢ ᱠᱚ ᱠᱷᱚᱡ ᱠᱟᱱᱟ᱾ ᱟᱹᱫᱤᱵᱟᱹᱥᱤ ᱫᱷᱚᱨᱚᱢ ᱦᱚᱸ ᱚᱸᱰᱮ ᱠᱚ ᱠᱷᱚᱡ ᱫᱟᱲᱮᱭᱟᱜᱼᱟ, ᱥᱮ ᱟᱯᱟᱱ ᱟᱹᱯᱤᱱ ᱫᱷᱚᱨᱚᱢ ᱢᱤᱫ ᱥᱟᱝᱛᱮ ᱞᱟᱹᱲᱦᱟᱹᱭ ᱦᱩᱭᱩᱜᱼᱟ᱾ ᱟᱨ ᱟᱯᱟᱱ ᱟᱹᱯᱤᱱᱟᱜ ᱡᱟᱦᱟᱸ ᱫᱷᱚᱨᱚᱢ ᱠᱟᱱᱟ ᱟᱹᱫᱤᱵᱟᱹᱥᱤ ᱠᱚ ᱢᱩᱫᱽᱨᱮ, ᱚᱱᱟ ᱟᱠᱚ ᱟᱠᱚ ᱞᱮᱠᱟᱛᱮ ᱠᱚ ᱠᱷᱚᱡ ᱮᱫᱟ᱾ ᱩᱱᱟᱹᱜ ᱜᱟᱱ, ᱩᱱᱟᱹᱜ ᱜᱚᱴᱟᱝ ᱟᱹᱫᱤᱵᱟᱹᱥᱤ ᱢᱮᱱᱟᱜ ᱟᱠᱟᱫ ᱠᱚᱣᱟ, ᱚᱠᱚᱭ ᱦᱚᱸ ᱚᱠᱚᱭᱟᱜ ᱨᱮ ᱦᱮᱡ ᱵᱟᱠᱚ ᱨᱮᱵᱮᱱ ᱠᱟᱱᱟ᱾ ᱚᱱᱟ ᱪᱤᱠᱟᱹ ᱢᱤᱫᱴᱟᱝ ᱫᱷᱚᱨᱚᱢ ᱨᱮᱱᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱱᱚᱣᱟ ᱫᱚ ᱵᱟᱝ ᱥᱚᱢᱵᱷᱚᱵ ᱠᱟᱱᱟ, ᱚᱱᱟ ᱜᱮᱠᱚ ᱜᱚᱴᱟ ᱠᱮᱫᱟ᱾ ᱟᱨ ᱥᱳᱥᱟᱞ ᱢᱤᱰᱤᱭᱟ ᱠᱚᱨᱮ ᱵᱚᱱ ᱞᱟᱹᱭ ᱮᱫᱟ ᱡᱮ ᱟᱹᱫᱤᱵᱟᱹᱥᱤ ᱠᱚᱣᱟᱜ ᱫᱚ ᱢᱤᱫᱴᱟᱝ ᱫᱷᱚᱨᱚᱢ ᱠᱳᱰ ᱦᱩᱭ ᱫᱚᱨᱠᱟᱨ ᱠᱟᱱᱟ, ᱥᱮ ᱢᱤᱫᱴᱟᱝ ᱫᱷᱚᱨᱚᱢ ᱜᱮ ᱦᱩᱭ ᱫᱚᱨᱠᱟᱨ ᱠᱟᱱᱟ᱾ ᱱᱚᱰᱮ ᱡᱟᱦᱟᱸ ᱜᱟᱞᱢᱟᱨᱟᱣ ᱛᱟᱭᱱᱚᱢ ᱵᱟᱲᱟᱭᱮᱱᱟ ᱡᱮ ᱚᱱᱟ ᱫᱚ ᱥᱚᱢᱵᱷᱚᱵ ᱵᱟᱝ ᱠᱟᱱᱟ, ᱚᱱᱟ ᱪᱤᱠᱟᱹ ᱟᱯᱟᱱ ᱟᱹᱯᱤᱱ ᱫᱷᱚᱨᱚᱢ ᱠᱳᱰ ᱟᱵᱚ ᱵᱚᱱ ᱠᱷᱚᱡᱽ ᱢᱟ᱾ ᱚᱱᱟᱨᱮ ᱥᱚᱨᱠᱟᱨ ᱪᱮᱫ ᱞᱮᱠᱟ ᱠᱟᱛᱮ ᱥᱚᱨᱠᱟᱨ ᱴᱷᱮᱱ ᱪᱟᱞᱟᱜ ᱦᱩᱭᱩᱜᱼᱟ, ᱥᱚᱨᱠᱟᱨ ᱠᱟᱛᱮ ᱞᱟᱹᱲᱦᱟᱹᱭ ᱦᱩᱭᱩᱜᱼᱟ, ᱚᱱᱟ ᱨᱮᱱᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ, ᱚᱱᱟ ᱨᱮᱱᱟᱜ ᱡᱟᱦᱟᱸ ᱥᱟᱯᱲᱟᱣ, ᱚᱱᱟ ᱥᱟᱯᱲᱟᱣ ᱠᱟᱹᱢᱤ ᱦᱚᱨᱟ ᱜᱮ ᱡᱟᱦᱟᱸ ᱯᱟᱨᱚᱢᱮᱱ 29ᱥᱮ ᱰᱤᱥᱮᱢᱵᱚᱨ 2024 ᱱᱚᱣᱟ ᱜᱟᱞᱢᱟᱨᱟᱣ ᱦᱩᱭ ᱥᱟᱹᱛ ᱮᱱᱟ᱾ ᱱᱚᱣᱟ ᱡᱟᱦᱟᱸ ᱵᱮᱣᱨᱟ ᱠᱟᱱᱟ, ᱟᱯᱮ ᱠᱚᱴᱷᱮᱱᱤᱧ ᱯᱟᱥᱱᱟᱣ ᱠᱮᱫᱟ᱾ ᱚᱱᱟ ᱪᱤᱠᱟᱹ ᱥᱟᱱᱟᱢ ᱟᱹᱫᱤᱵᱟᱹᱥᱤ ᱦᱚᱲ ᱠᱚ ᱡᱟᱦᱟᱸᱭ ᱠᱚ ᱢᱮᱱᱟᱜ ᱟᱠᱟᱫ ᱠᱚᱣᱟ, ᱥᱟᱱᱟᱢ ᱠᱚᱜᱮ ᱟᱯᱮ ᱟᱯᱟᱱ ᱟᱹᱯᱤᱱ ᱫᱷᱚᱨᱚᱢ ᱟᱯᱟᱱ ᱟᱹᱯᱤᱱ ᱞᱮᱠᱟ ᱵᱚᱱ ᱞᱟᱹᱭ ᱛᱟᱵᱚᱱ ᱢᱟ, ᱥᱚᱫᱚᱨ ᱛᱟᱵᱚᱱ ᱢᱟ, ᱟᱨ ᱱᱚᱣᱟ ᱞᱟᱹᱲᱦᱟᱹᱭ ᱨᱮ ᱜᱚᱲᱚ ᱵᱚᱱ ᱮᱢ ᱢᱟ᱾ ᱢᱟ ᱮᱱᱠᱷᱟᱱ ᱦᱩᱰᱤᱧ ᱥᱟᱺᱦᱤᱡ ᱢᱤᱫᱴᱟᱝ ᱵᱮᱣᱨᱟ ᱛᱮᱦᱮᱧ ᱟᱯᱮ ᱠᱚ ᱛᱟᱞᱟᱨᱮᱧ ᱥᱟᱵ ᱨᱟᱠᱟᱵ ᱠᱮᱫᱟ᱾ ᱟᱨ ᱫᱤᱱᱟᱹᱢ ᱫᱤᱱ ᱜᱮ ᱱᱚᱝᱠᱟᱱ ᱵᱷᱤᱰᱤᱭᱳ ᱡᱟᱦᱟᱸᱭ ᱠᱚᱯᱮ ᱧᱮᱞᱮᱫ ᱫᱚ, ᱩᱱᱠᱩ ᱫᱚ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱟᱨ ᱚᱱᱟ ᱥᱟᱶ ᱥᱟᱶᱛᱮ ᱡᱟᱦᱟᱸᱭ ᱠᱚ ᱱᱤᱛᱚᱜ ᱦᱚᱸ ᱱᱚᱣᱟ ᱥᱟᱱᱛᱟᱲ ᱫᱤᱥᱚᱢ ᱴᱤᱵᱷᱤ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱤᱧ ᱥᱟᱞᱟᱜ ᱱᱩᱱᱟᱹᱜ ᱜᱷᱟᱹᱲᱤᱡ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾